ᱡᱚᱦᱟᱨ ᱜᱮ ᱜᱟᱛᱮ ᱠᱚ, ᱤᱧ ᱯᱟᱦᱴᱟ ᱠᱷᱚᱱ᱾ ᱤᱧᱟᱹᱜ ᱧᱩᱛᱩᱢ ᱵᱟᱵᱞᱩ ᱴᱩᱰᱩ᱾ ᱛᱮᱦᱮᱧ ᱜᱟᱞᱢᱟᱨᱟᱣᱟ ᱡᱚ ᱢᱮᱨᱤ ᱦᱟᱸᱥᱫᱟ᱾ ᱢᱮᱨᱤ ᱦᱟᱸᱥᱫᱟᱢ ᱢᱮᱛᱟᱭᱟ ᱥᱮ ᱢᱮᱨᱤ ᱮᱥᱟᱭ ᱢᱮᱛᱟᱭᱟ? ᱱᱤᱛᱚᱜ ᱫᱚ ᱢᱮᱨᱤ ᱮᱥᱟᱭ ᱜᱮ ᱢᱮᱢᱮᱱ ᱦᱩᱭᱩᱜᱼᱟ᱾ ᱪᱮᱫᱟᱜ ᱱᱩᱭ ᱫᱚ ᱢᱮᱨᱤ ᱦᱟᱸᱥᱫᱟ ᱞᱟᱭᱮᱠ ᱫᱚ ᱵᱟᱝ ᱠᱟᱱᱟ ᱠᱚ᱾ ᱡᱚ ᱡᱤᱛᱱᱟ ᱵᱷᱤ ᱠᱚ ᱤᱥᱟᱹᱭ ᱟᱠᱟᱱ ᱟᱨ ᱡᱤᱛᱱᱟ ᱤᱥᱟᱹᱭ ᱫᱷᱚᱨᱚᱢ ᱠᱚ ᱟᱯᱱᱟᱨ ᱟᱠᱟᱫ, ᱱᱩᱠᱩ ᱫᱚ ᱢᱮᱨᱤ ᱦᱟᱸᱥᱫᱟ ᱥᱮ ᱢᱮᱨᱤ ᱠᱤᱥᱠᱩ ᱥᱮ ᱢᱮᱨᱤ ᱢᱟᱨᱟᱱᱰᱤ, ᱩᱱᱠᱩ ᱫᱚ ᱚᱱᱟ ᱡᱟᱹᱛ ᱫᱚ ᱱᱩᱠᱩ ᱫᱚ ᱪᱷᱤᱱᱟᱹᱣ ᱠᱚ ᱦᱩᱭᱩᱜᱼᱟ, ᱠᱚᱠᱚᱭ ᱠᱚ ᱦᱩᱭᱩᱜᱼᱟ, ᱟᱯᱮ ᱫᱚ ᱤᱥᱟᱹᱭ ᱜᱮ ᱚᱞ ᱦᱚᱪᱚ ᱯᱮ᱾ ᱪᱮᱫᱟᱜ ᱱᱤᱭᱟᱹ ᱢᱟᱨᱟᱱᱰᱤ ᱠᱤᱥᱠᱩ ᱦᱟᱱᱟ ᱱᱤᱭᱟᱹ ᱯᱮ ᱞᱟᱜᱟᱣ ᱮᱫᱟ ᱛᱟᱭᱱᱚᱢ ᱨᱮᱫᱚ? ᱟᱞᱚ ᱯᱮ ᱞᱟᱜᱟᱣᱟ᱾ ᱟᱯᱮᱭᱟᱜ ᱥᱳᱪ ᱪᱮᱫ ᱞᱮᱠᱟᱛᱮ ᱢᱮᱱᱟᱜᱼᱟ? ᱵᱚᱞᱮ ᱩᱱᱟᱹᱜ ᱵᱟᱹᱲᱤᱡ ᱥᱳᱪ᱾ ᱟᱯᱮ ᱦᱚᱸᱯᱮ ᱟᱹᱫᱤᱵᱟᱹᱥᱤ ᱠᱟᱱ ᱜᱮᱭᱟ, ᱟᱯᱮ ᱦᱚᱸ ᱡᱚᱱᱚᱢ ᱫᱚ ᱟᱹᱫᱤᱵᱟᱹᱥᱤ ᱠᱷᱚᱱ ᱠᱚ ᱦᱩᱭ ᱠᱟᱱᱟ᱾ ᱟᱨ ᱪᱮᱠᱟ ᱞᱮᱠᱟᱛᱮ ᱱᱤᱭᱟᱹ ᱤᱥᱟᱹᱭ ᱫᱷᱚᱨᱚᱢ ᱯᱮ ᱟᱯᱱᱟᱨ ᱠᱮᱫᱟ? ᱟᱨ ᱪᱮᱫ ᱞᱮᱠᱟᱛᱮ ᱤᱥᱟᱹᱭ ᱫᱷᱚᱨᱚᱢ ᱟᱯᱱᱟᱨ ᱠᱟᱛᱮ ᱱᱤᱛᱚᱜ ᱟᱢ ᱟᱹᱫᱤᱵᱟᱹᱥᱤ ᱠᱚ ᱱᱤᱛᱚᱜ ᱮᱢ ᱵᱤᱨᱩᱫᱷᱮᱫ ᱠᱚᱣᱟ? ᱱᱤᱛᱚᱜ ᱟᱹᱫᱤᱵᱟᱹᱥᱤ ᱡᱚ ᱢᱟᱨᱟᱝ ᱵᱩᱨᱩ ᱢᱮᱱᱟᱭ, ᱩᱱᱤ ᱱᱤᱛᱚᱜ ᱥᱟᱭᱛᱟᱱᱮᱢ ᱵᱮᱱᱟᱣ ᱫᱮᱭᱟ᱾ ᱪᱮᱫ ᱦᱤᱥᱟᱹᱵ ᱛᱮ ᱥᱟᱭᱛᱟᱱᱮᱢ ᱵᱮᱱᱟᱣ ᱫᱮᱭᱟ? ᱟᱨ ᱪᱚᱠᱟᱴᱟᱜ ᱤᱛᱤᱦᱟᱥ ᱨᱮ ᱚᱞ ᱠᱟᱱᱟ ᱵᱚᱞᱮ ᱞᱟᱹᱲᱦᱟᱹᱭ ᱠᱟᱱᱟ ᱢᱟᱨᱟᱝ ᱵᱩᱨᱩ ᱤᱥᱟᱹᱭ ᱡᱤᱥᱩ ᱥᱚᱸᱜᱮ ᱛᱮ? ᱱᱤᱭᱟᱹ ᱥᱟᱵᱤᱛ ᱫᱟᱲᱮᱭᱟᱜᱼᱟ ᱤᱥᱟᱹᱭ ᱦᱚᱲ? ᱵᱟᱝ ᱜᱮ᱾ ᱟᱨ ᱢᱤᱫ ᱢᱟ ᱱᱤᱭᱟᱹ ᱥᱮᱨᱮᱧ ᱵᱮᱱᱟᱣ ᱠᱟᱛᱮ ᱜᱟᱹᱞᱛᱤ, ᱟᱨ ᱢᱤᱫ ᱢᱟ ᱱᱤᱛᱚᱜ ᱡᱚ ᱢᱟᱯᱷᱤ ᱠᱤᱱ ᱠᱚᱭ ᱟᱠᱟᱫ, ᱚᱱᱟ ᱨᱮ ᱢᱤᱫᱴᱮᱱ ᱜᱟᱹᱞᱛᱤ᱾ ᱰᱟᱵᱚᱞ ᱰᱟᱵᱚᱞ ᱜᱟᱹᱞᱛᱤ ᱱᱩᱠᱩ ᱫᱚᱠᱚ ᱜᱟᱹᱞᱛᱤ ᱤᱫᱤᱭᱮᱫᱟ᱾ ᱵᱟᱝ ᱫᱚ ᱦᱩᱥᱤᱭᱟᱹᱨ ᱥᱮ ᱵᱟᱝ ᱫᱚ ᱦᱩᱥᱤᱭᱟᱹᱨ ᱡᱟᱫᱟ ᱛᱮᱜᱮ ᱠᱚ ᱵᱩᱡᱷᱟᱹᱣ ᱜᱟᱹᱞᱛᱤᱭᱮᱫ ᱠᱟᱱ, ᱵᱟᱝ ᱫᱚ ᱡᱟᱱ ᱵᱩᱡᱽ ᱠᱟᱛᱮ, ᱵᱟᱝ ᱫᱚ ᱱᱤᱭᱟᱹ ᱫᱚ ᱢᱤᱫᱴᱮᱱ ᱤᱭᱟᱹ ᱠᱟᱱ, ᱨᱟᱡᱽᱱᱤᱛᱤ ᱠᱟᱱᱟ ᱥᱮ ᱪᱮᱫ ᱠᱟᱱᱟ, ᱚᱱᱟ ᱱᱩᱠᱩ ᱠᱚ ᱵᱟᱰᱟᱭᱟ᱾ ᱪᱚᱞᱚ, ᱱᱩᱠᱩ ᱡᱟᱦᱟᱱᱟᱜ ᱞᱮᱠᱟ ᱠᱟᱱ ᱛᱟᱠᱚ ᱜᱮ, ᱞᱮᱠᱤᱱ ᱱᱤᱛᱚᱜ ᱟᱨ ᱪᱮᱫ ᱞᱮᱠᱟ ᱠᱚ, ᱢᱟᱱᱮ, ᱢᱟᱯᱷᱤᱧ ᱠᱚᱭ ᱠᱟᱫᱟ, ᱟᱨ ᱪᱮᱫ ᱞᱮᱠᱟ ᱧᱩᱛᱩᱢ ᱛᱮ, ᱪᱮᱫ ᱞᱮᱠᱟ ᱵᱤᱫᱤᱱ ᱵᱚᱭᱦᱟ ᱢᱮᱱᱛᱮ᱾ ᱫᱮᱞᱟ ᱱᱟᱥᱮ ᱵᱷᱤᱰᱤᱭᱳ ᱵᱚᱱ ᱟᱸᱡᱚᱢ ᱠᱟᱜ ᱞᱮᱜᱮ᱾ ᱜᱚᱴᱟ ᱫᱤᱥᱚᱢ ᱨᱮᱱ ᱜᱚᱜᱚ, ᱵᱟᱵᱟ, ᱵᱚᱭᱦᱟ, ᱢᱤᱥᱨᱟ ᱠᱚ ᱡᱚᱛᱚ ᱠᱚᱜᱮ ᱡᱚᱦᱟᱨ᱾ ᱛᱮᱦᱮᱧᱟᱜ ᱢᱮᱱ ᱩᱫᱽᱫᱮᱥᱥᱚ ᱫᱚ ᱱᱚᱣᱟ ᱜᱮ ᱡᱮ ᱚᱠᱟᱴᱟᱜ ᱥᱮᱨᱮᱧ ᱤᱧ ᱚᱞ ᱞᱮᱫ, ᱚᱱᱟ ᱤᱭᱟᱹᱛᱮ ᱟᱭᱢᱟ ᱵᱤᱫᱤᱱ ᱵᱚᱭᱦᱟ ᱠᱚᱠᱚ ᱫᱩᱠ ᱮᱱ ᱛᱟᱵᱚᱱᱟ᱾ ᱟᱸᱡᱚᱢ ᱠᱮᱫᱟ ᱯᱮ ᱵᱚᱭᱦᱟ, ᱟᱵᱚᱭ ᱢᱮᱛᱟᱜ ᱵᱚᱱᱟ ᱵᱤᱫᱤᱱ ᱵᱚᱭᱦᱟ᱾ ᱱᱩᱠᱩ ᱠᱚᱫᱚ ᱡᱚ ᱮᱛᱨᱮ ᱱᱩᱠᱩ ᱠᱚ ᱤᱥᱟᱹᱭ ᱫᱚ, ᱤᱧ ᱫᱩᱧ ᱢᱮᱱᱟ, ᱡᱚ ᱵᱚᱞᱮ ᱟᱵᱚᱣᱟᱜ ᱟᱹᱨᱤᱪᱟᱹᱞᱤ ᱵᱚᱱ ᱠᱚᱭ ᱠᱚᱣᱟ, ᱟᱵᱚᱣᱟᱜ ᱰᱚᱵᱚᱜ ᱡᱚᱦᱟᱨ ᱵᱚᱱ ᱠᱚᱭ ᱠᱚᱣᱟ, ᱟᱵᱚᱣᱟᱜ ᱫᱩᱲᱩᱵ ᱛᱤᱸᱜᱩ ᱵᱚᱱ ᱠᱚᱭ ᱠᱚᱣᱟ, ᱟᱵᱚᱣᱟᱜ ᱚᱱᱟ ᱡᱟᱹᱛ ᱵᱚᱱ ᱠᱚᱭ ᱠᱚᱣᱟ, ᱡᱚ ᱢᱮᱨᱤ ᱦᱟᱸᱥᱫᱟ ᱧᱩᱛᱩᱢ ᱠᱟᱛᱮ ᱚᱱᱟ ᱡᱟᱹᱛ ᱵᱚᱱ ᱠᱚᱭ ᱠᱚᱣᱟ᱾ ᱱᱩᱠᱩ ᱠᱷᱟᱹᱞᱤ ᱤᱥᱟᱹᱭ ᱠᱚ ᱚᱞ ᱦᱚᱪᱚ ᱧᱩᱛᱩᱢ ᱛᱟᱭᱱᱚᱢ, ᱛᱚᱵᱮᱧ ᱢᱮᱱᱟ ᱱᱩᱠᱩ ᱤᱥᱟᱹᱭ ᱦᱚᱲ ᱠᱟᱱᱟ ᱠᱚ᱾ ᱟᱨ ᱱᱩᱠᱩ ᱢᱟ ᱡᱚᱛᱚ ᱜᱮ ᱟᱯᱱᱟᱨᱟᱜ ᱤᱭᱟᱹ ᱥᱟᱱᱛᱟᱲ ᱦᱚᱯᱚᱱᱟᱜ ᱤᱭᱟᱹ ᱟᱹᱨᱤᱪᱟᱹᱞᱤ ᱠᱚ ᱯᱟᱸᱡᱟᱭᱮᱫᱟ, ᱰᱚᱵᱚᱜ ᱡᱚᱦᱟᱨ, ᱮᱱᱮᱡ ᱥᱮᱨᱮᱧ, ᱡᱚᱛᱚ ᱞᱮᱠᱟᱱᱟᱜ᱾ ᱟᱨ ᱞᱮᱠᱤᱱ ᱱᱤᱛᱚᱜ ᱟᱵᱚ ᱠᱚ ᱢᱮᱛᱟ ᱵᱚᱱᱟ ᱵᱤᱫᱤᱱ᱾ ᱦᱮᱸ, ᱟᱜᱟᱨ ᱱᱤᱭᱟᱹ ᱟᱢ ᱤᱭᱟᱹ ᱧᱩᱛᱩᱢ ᱛᱟᱭᱱᱚᱢ ᱠᱷᱚᱱ ᱟᱢᱟᱜ ᱤᱭᱟᱹ ᱢᱮᱨᱤ ᱦᱟᱸᱥᱫᱟᱢ ᱚᱪᱚᱜᱟ, ᱤᱥᱟᱹᱭᱮᱢ ᱚᱞ ᱦᱚᱪᱚᱜᱼᱟ, ᱟᱫᱚᱧ ᱢᱮᱛᱟᱢᱟ, ᱦᱮᱸ, ᱱᱩᱭ ᱫᱚ ᱵᱚᱞᱮ ᱤᱥᱟᱹᱭ ᱦᱚᱲ ᱠᱟᱱᱟᱭ, ᱟᱨ ᱤᱥᱟᱹᱭ ᱚᱞ ᱦᱚᱪᱚᱜ ᱠᱟᱱᱟ, ᱩᱱ ᱡᱚᱠᱷᱚᱱ ᱢᱟᱱᱟᱣᱟ᱾ ᱟᱯᱮ ᱢᱟ ᱛᱟᱭᱱᱚᱢ ᱨᱮ ᱪᱮᱫᱟᱜ ᱯᱮ ᱦᱟᱸᱥᱫᱟ ᱯᱮ ᱞᱟᱜᱟᱣᱫᱟ ᱥᱮ ᱟᱨ ᱠᱚ ᱡᱟᱹᱛ ᱯᱮ ᱞᱟᱜᱟᱣᱫᱟ ᱦᱚᱲᱟᱜ, ᱦᱚᱲ ᱟᱹᱫᱤᱵᱟᱹᱥᱤᱭᱟᱜ? ᱟᱯᱮ ᱢᱟ ᱤᱥᱟᱹᱭ ᱠᱟᱱ ᱯᱮ᱾ ᱱᱤᱛᱚᱜ ᱵᱤᱫᱤᱱ ᱵᱚᱭᱦᱟᱭ ᱢᱮᱱ ᱠᱮᱫ ᱞᱮᱠᱟᱛᱮ ᱱᱤᱛᱚᱜ ᱥᱟᱱᱟᱢ ᱯᱟᱸᱪ ᱨᱟᱡᱽ ᱨᱮᱱ ᱦᱚᱲ ᱠᱚ ᱮᱸᱫᱽᱨᱮᱣ ᱠᱟᱱᱟ᱾ ᱚᱱᱟ ᱠᱷᱟᱱ ᱛᱮ ᱱᱤᱛᱚᱜ ᱡᱟᱭᱜᱟ ᱡᱟᱭᱜᱟ ᱨᱮ, ᱡᱮᱞᱟ ᱡᱮᱞᱟ ᱨᱮ ᱥᱮ ᱯᱨᱚᱠᱷᱚᱸᱰ ᱯᱨᱚᱠᱷᱚᱸᱰ ᱨᱮ ᱱᱤᱛᱚᱜ FIR ᱠᱚ ᱫᱟᱨᱡᱽ ᱮᱫᱟ, ᱚᱞ ᱫᱟᱠᱚ, ᱡᱟᱦᱟᱸ ᱞᱮᱠᱟᱛᱮ ᱩᱱᱤᱭᱟᱜ ᱠᱮᱥ ᱪᱟᱞᱟᱜ, ᱢᱩᱠᱚᱫᱢᱟ ᱪᱟᱞᱟᱜ᱾ ᱱᱤᱛᱚᱜ ᱦᱟᱨᱮᱠ ᱨᱟᱡᱽ ᱨᱮᱢ ᱟᱸᱡᱚᱢᱟ ᱱᱤᱛᱚᱜ ᱱᱤᱭᱟᱹ ᱠᱟᱛᱷᱟ ᱜᱮ, ᱵᱚᱞᱮ ᱦᱟᱨᱮᱠ ᱛᱷᱟᱱᱟ ᱠᱷᱚᱱ ᱜᱮ ᱱᱤᱛᱚᱜ FIR ᱫᱟᱨᱡᱽ ᱦᱩᱭᱩᱜ ᱠᱟᱱᱟ᱾ ᱢᱤᱫᱴᱮᱱ ᱥᱟᱢᱡᱷᱟᱣ ᱞᱮᱠᱟᱛᱮ ᱢᱤᱫᱴᱮᱱ ᱫᱤᱥᱟᱹᱭᱮᱫ ᱛᱟᱵᱚᱱᱟ, ᱪᱮᱫ ᱞᱮᱠᱟᱛᱮ ᱢᱤᱫᱴᱮᱱ ᱠᱟᱹᱦᱩ ᱡᱟᱦᱟᱸ ᱛᱤᱱᱟᱹᱜ ᱩᱱᱤ ᱢᱟᱨᱟᱜ ᱯᱤᱧᱪᱟᱹᱨ ᱨᱮ ᱫᱮᱭᱟ ᱨᱮᱭ ᱥᱚᱜᱮ ᱡᱚᱝᱚᱜ ᱥᱮ ᱯᱷᱟᱹᱠᱲᱟᱹᱜ ᱥᱚᱜᱮ ᱡᱚᱝᱚᱜ, ᱮᱱᱦᱚᱸ ᱩᱱᱤ ᱫᱚ ᱠᱟᱹᱦᱩ ᱜᱮᱭ ᱞᱮᱠᱷᱟᱜᱼᱟ᱾ ᱚᱱᱠᱟ ᱜᱮ ᱟᱵᱚ ᱦᱚᱲ ᱦᱚᱯᱚᱱ, ᱥᱟᱱᱛᱟᱲ ᱦᱚᱯᱚᱱ ᱡᱤᱛᱱᱟ ᱵᱷᱤ ᱤᱥᱟᱹᱭ ᱦᱚᱲ ᱠᱚ, ᱤᱥᱟᱹᱭ ᱠᱚ ᱯᱟᱸᱡᱟᱣ ᱟᱠᱟᱫ, ᱤᱥᱟᱹᱭ ᱫᱷᱚᱨᱚᱢ ᱠᱚ ᱟᱯᱱᱟᱨ ᱟᱠᱟᱫ, ᱩᱱᱤ ᱡᱟᱦᱟᱸ ᱛᱤᱱᱟᱹᱜ ᱤᱥᱟᱹᱭ ᱫᱷᱚᱨᱚᱢ ᱟᱯᱱᱟᱨ, ᱮᱱᱦᱚᱸ ᱩᱱᱤ ᱫᱚ ᱟᱹᱫᱤᱵᱟᱹᱥᱤ ᱥᱟᱱᱛᱟᱲ ᱜᱮ ᱞᱮᱠᱷᱟᱜᱼᱟ᱾ ᱱᱤᱭᱟᱹ ᱟᱯᱮ ᱠᱚ ᱥᱮ ᱟᱵᱚ ᱠᱚ ᱵᱩᱡᱷᱟᱹᱣ ᱞᱟᱹᱠᱛᱤ ᱟᱨ ᱡᱚᱨᱩᱨᱤ ᱠᱟᱱᱟ᱾ ᱱᱤᱭᱟᱹ ᱵᱷᱤᱰᱤᱭᱳ ᱵᱮᱱᱟᱣ ᱨᱮ ᱡᱟᱦᱟᱱᱟᱜ ᱨᱚᱲ ᱜᱟᱹᱞᱛᱤ ᱠᱷᱟᱡ ᱫᱚ ᱢᱟᱹᱯᱷᱤᱧ ᱠᱷᱚᱡᱚᱜᱼᱟ, ᱪᱷᱟᱢᱟᱧ ᱠᱷᱚᱡᱚᱜᱼᱟ᱾ ᱟᱨ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱷᱟᱡ ᱫᱚ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱟᱨ ᱱᱤᱭᱟᱹ ᱵᱷᱤᱰᱤᱭᱳ ᱨᱮ ᱥᱚᱸᱜᱮ ᱯᱮ ᱢᱮᱱ ᱠᱷᱟᱡ ᱫᱚ ᱥᱟᱵᱥᱠᱨᱟᱭᱤᱵ ᱟᱨ ᱞᱟᱭᱤᱠ ᱫᱚ ᱟᱞᱚ ᱯᱮ ᱦᱤᱲᱤᱧ ᱛᱟᱵᱚᱱᱟ᱾ ᱡᱚᱦᱟᱨ ᱜᱮ ᱡᱚᱛᱚ ᱠᱚ ᱤᱧ ᱛᱚᱨᱚᱯ ᱠᱷᱚᱡ᱾